ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱠᱟᱹᱦᱱᱤᱧ ᱟᱸᱡᱚᱢ ᱟᱵᱚᱱᱟ, ᱡᱟᱦᱟᱸ ᱫᱚ ᱢᱤᱫᱴᱟᱝ ᱥᱮᱪᱮᱫ ᱥᱤᱠᱷᱱᱟᱹᱛ ᱮ ᱪᱟᱞ ᱞᱮᱠᱟᱱ ᱠᱟᱹᱦᱱᱤ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱱᱤᱰ᱾ ᱢᱤᱫ ᱠᱩᱲᱤ ᱦᱚᱯᱚᱱ ᱟᱡᱟᱜ ᱡᱤᱵᱚᱱ ᱨᱮ ᱚᱠᱟ ᱞᱮᱠᱟ ᱵᱤᱱᱤᱰ ᱥᱮ ᱯᱚᱨᱤᱠᱥᱟ ᱮᱢ ᱦᱩᱭ ᱟᱭᱟ, ᱚᱱᱟ ᱤᱫᱤ ᱠᱟᱛᱮ ᱜᱮ ᱢᱤᱫᱴᱟᱝ ᱠᱟᱹᱦᱱᱤ ᱛᱮᱦᱮᱧ ᱱᱚᱰᱮᱧ ᱟᱸᱡᱚᱢ ᱟᱵᱚᱱᱟ᱾ ᱱᱚᱣᱟ ᱠᱟᱹᱦᱱᱤ ᱫᱚ ᱤᱧ ᱜᱤᱧ ᱚᱞ ᱟᱠᱟᱫᱼᱟ᱾ ᱫᱮᱞᱟ ᱮᱱᱠᱷᱟᱱ ᱛᱮᱦᱮᱧ ᱱᱚᱰᱮ ᱛᱤᱱᱟᱹᱝ ᱜᱟᱱ ᱪᱤᱛᱟᱹᱨ ᱟᱨ ᱵᱷᱤᱰᱤᱭᱳ ᱠᱚ ᱥᱟᱶᱛᱮ ᱱᱚᱣᱟ ᱵᱷᱤᱰᱤᱭᱳ ᱵᱚᱱ ᱧᱮᱞ ᱥᱟᱸᱜᱮᱭᱟ᱾ ᱥᱩᱜᱤ ᱫᱚ ᱢᱤᱫ ᱚᱞᱚᱜ ᱠᱩᱲᱤ ᱜᱤᱫᱽᱨᱟᱹ ᱠᱟᱱᱟᱭ᱾ ᱱᱮ ᱦᱟᱹᱞᱤ ᱜᱮ ᱥᱚᱱᱮ ᱨᱮ ᱥᱟᱹᱛ ᱜᱚᱫ ᱟᱠᱟᱫᱼᱟ᱾ ᱪᱮᱛᱟᱱ ᱥᱮᱫ ᱯᱟᱲᱦᱟᱣ ᱨᱮᱭᱟᱜ ᱟᱹᱰᱤ ᱜᱮ ᱛᱟᱭ ᱟᱸᱥ, ᱤᱠᱷᱟᱹᱱ ᱯᱮᱲᱟ ᱠᱚ ᱞᱟᱜᱟᱣᱮᱱ ᱠᱷᱟᱱ ᱟᱡ ᱡᱟᱶᱟᱭ ᱠᱟᱭ ᱞᱟᱹᱜᱤᱫ ᱫᱩᱨᱢᱟᱨ ᱠᱚ ᱥᱟᱯᱲᱟᱜ ᱠᱟᱱᱟ ᱚᱲᱟᱜ ᱦᱚᱲ᱾ ᱥᱩᱜᱤᱭᱟᱜ ᱢᱚᱱᱮ ᱨᱮ ᱱᱟᱥᱮ ᱠᱟᱹᱦᱤᱥ ᱨᱮᱦᱚᱸ ᱚᱲᱟᱜ ᱦᱚᱲᱟᱜ ᱠᱩᱥᱤ ᱞᱟᱹᱜᱤᱫ ᱛᱮᱭ ᱨᱮᱵᱮᱱ ᱟᱠᱟᱱ ᱜᱮᱭᱟ᱾ ᱥᱩᱜᱤ ᱠᱤᱥᱟᱹᱬ ᱚᱲᱟᱜ ᱨᱮᱜᱮ ᱠᱚ ᱡᱟᱶᱟᱭ ᱠᱟᱫᱮᱭᱟ᱾ ᱫᱟᱨᱟ ᱦᱟᱨᱟ ᱚᱲᱟᱜ ᱨᱤᱱᱤᱡ ᱮᱠᱞᱟ ᱦᱚᱯᱚᱱ᱾ ᱟᱡ ᱡᱟᱶᱟᱭ ᱚᱞ ᱯᱟᱲᱦᱟᱣ ᱟᱠᱟᱱ ᱜᱮᱭᱟᱭ, ᱤᱠᱷᱟᱹᱱ ᱪᱟᱹᱠᱨᱤ ᱵᱟᱹᱠᱨᱤ ᱵᱟᱝᱛᱮ ᱚᱲᱟᱜ ᱨᱮᱜᱮ ᱛᱟᱦᱮᱱᱟ᱾ ᱵᱟᱯᱞᱟ ᱠᱟᱛᱮ ᱛᱤᱱᱟᱹᱝ ᱥᱮᱨᱢᱟ ᱫᱚ ᱱᱟᱯᱟᱭ ᱛᱮᱜᱮ ᱵᱟᱯᱞᱟ ᱡᱤᱭᱚᱱ ᱛᱟᱹᱠᱤᱱ ᱠᱷᱮᱢᱟᱣ ᱮᱱᱟ᱾ 5 ᱥᱮᱨᱢᱟ ᱦᱩᱭ ᱮᱱᱟ, ᱵᱟᱨᱭᱟ ᱜᱤᱫᱽᱨᱟᱹ ᱠᱤᱱ ᱦᱩᱭ ᱟᱱᱟ᱾ ᱟᱡ ᱡᱟᱶᱟᱭ ᱫᱚ ᱪᱟᱹᱠᱨᱤ ᱵᱟᱹᱠᱨᱤ ᱞᱟᱹᱜᱤᱫ ᱫᱟᱹᱲ ᱫᱷᱟᱯ ᱠᱟᱛᱮ ᱨᱮᱦᱚᱸ ᱪᱟᱹᱠᱨᱤ ᱵᱟᱭ ᱧᱟᱢ ᱞᱮᱫ ᱠᱷᱟᱱ ᱛᱤᱥ ᱠᱚᱨᱮ ᱠᱷᱚᱱ ᱪᱚ ᱦᱟᱺᱰᱤ ᱯᱟᱹᱨᱣᱟᱹ ᱥᱟᱶ ᱥᱟᱹᱜᱟᱹᱭ ᱮ ᱡᱚᱲᱟᱣ ᱦᱩᱭ ᱟᱠᱟᱜᱼᱟ᱾ ᱟᱡ ᱦᱚᱸ ᱵᱟᱭ ᱴᱷᱤᱠᱟᱹ ᱡᱚᱝ ᱠᱟᱱᱟ᱾ ᱟᱹᱛᱩ ᱡᱚᱴᱟᱣ ᱠᱚ ᱥᱟᱸᱜᱮ ᱟᱠᱟᱱ ᱛᱟᱭᱟ᱾ ᱫᱤᱱ ᱜᱮᱠᱚ ᱰᱚᱜ ᱰᱮ ᱠᱟᱱᱟ, ᱡᱟᱛᱨᱟ ᱯᱟᱛᱟ, ᱛᱟᱢᱥᱟ, ᱵᱚᱞ ᱮᱱᱮᱡ ᱮᱢᱟᱱ᱾ ᱫᱟᱬᱟᱱ ᱵᱟᱹᱲᱛᱤ ᱟᱠᱟᱱᱟ, ᱧᱩ ᱞᱮᱛᱟᱲ ᱟᱠᱟᱱᱟ᱾ ᱛᱟᱞᱟ ᱛᱟᱞᱟ ᱨᱮ ᱡᱚᱴᱟᱣ ᱜᱟᱛᱮ ᱵᱟᱦᱨᱮ ᱠᱟᱹᱢᱤ ᱦᱚᱸᱠᱚ ᱥᱮᱱᱚᱜ ᱠᱟᱱ ᱜᱮᱭᱟ᱾ ᱛᱤᱱᱟᱹᱝ ᱫᱤᱱ ᱠᱷᱚᱱ ᱪᱚ ᱥᱩᱜᱤ ᱫᱚ ᱟᱡ ᱡᱟᱶᱟᱭᱟᱜ ᱢᱚᱦᱚᱨ ᱢᱩᱴᱷᱟᱹᱱ ᱦᱚᱸ ᱴᱷᱤᱠ ᱥᱟᱺᱦᱤᱡ ᱵᱟᱭ ᱧᱮᱞ ᱟᱠᱟᱜᱼᱟ᱾ ᱚᱲᱟᱜ ᱨᱮᱦᱚᱸ ᱥᱤᱧ ᱧᱤᱫᱟᱹ ᱵᱟᱭ ᱛᱟᱦᱮᱱ ᱠᱟᱱᱟ, ᱟᱨᱮ ᱦᱤᱡᱩᱜ ᱠᱟᱱ ᱠᱷᱟᱱ ᱚᱲᱟᱜ ᱵᱷᱤᱛᱨᱤ ᱠᱚᱨᱮ ᱜᱷᱚᱞᱴᱟ ᱵᱟᱭᱚᱜ ᱠᱟᱱᱟ᱾ ᱱᱮᱛᱟᱨ ᱪᱮᱫ ᱠᱟᱹᱢᱤ ᱠᱚᱪᱚ ᱵᱟᱭ ᱠᱩᱥᱤᱭᱟᱜ ᱠᱟᱱᱟ, ᱡᱟᱦᱟᱸ ᱠᱷᱟᱹᱛᱤᱨ ᱥᱩᱜᱤ ᱪᱮᱛᱟᱱ ᱨᱮ ᱛᱤ ᱦᱚᱸᱭ ᱨᱟᱠᱟᱵᱮᱫ ᱜᱮᱭᱟ᱾ ᱛᱟᱞᱟ ᱛᱟᱞᱟ ᱨᱮ ᱪᱤᱞᱤ ᱠᱩᱲᱤ ᱠᱚᱪᱚ ᱚᱲᱟᱜ ᱫᱷᱟᱹᱵᱤᱡ ᱮ ᱥᱮᱴᱮᱨᱮᱫ ᱠᱚᱣᱟ ᱟᱨᱮ ᱫᱷᱚᱢᱠᱟᱣ ᱮᱭᱟ, "ᱟᱢᱟᱜ ᱚᱠᱛᱚ ᱫᱚ ᱪᱟᱵᱟᱭᱮᱱᱟ ᱢᱚᱦᱟᱨᱟᱱᱤ, ᱤᱧᱟᱹᱜ ᱡᱤᱭᱚᱱ ᱨᱤᱱᱤᱡ ᱨᱟᱹᱱᱤ ᱫᱚ ᱱᱤᱛᱚᱜ ᱱᱩᱭ ᱠᱟᱱᱟᱭ᱾" ᱥᱩᱜᱤᱭ ᱟᱹᱲᱤᱥᱚᱜ ᱨᱮᱦᱚᱸ ᱢᱚᱱᱮ ᱡᱚᱝᱟᱭ, ᱛᱤᱱᱟᱹᱝ ᱫᱤᱱ ᱵᱟᱭ ᱱᱚᱝᱠᱟ ᱵᱟᱲᱟᱜ, ᱜᱤᱫᱽᱨᱟᱹ ᱠᱤᱱ ᱦᱟᱨᱟ ᱞᱮᱱᱠᱷᱟᱱ ᱟᱡ ᱛᱮᱜᱮᱭ ᱥᱚᱡᱷᱮᱜᱼᱟ ᱱᱟᱦᱟᱜ᱾ ᱤᱠᱷᱟᱹᱱ ᱱᱚᱣᱟ ᱚᱠᱛᱚ ᱵᱟᱝ ᱜᱮ ᱥᱮᱴᱮᱨᱚᱜ ᱠᱟᱱ ᱠᱷᱟᱹᱛᱤᱨ ᱥᱩᱜᱤ ᱫᱚ ᱵᱟᱹᱭ ᱵᱟᱹᱭ ᱛᱮᱭ ᱛᱟᱺᱜᱤ ᱞᱟᱸᱜᱟ ᱤᱫᱤ ᱟᱠᱟᱱᱟ᱾ ᱡᱩᱨᱤ ᱡᱟᱸᱫᱮ ᱛᱟᱸᱫᱮ ᱮᱠᱞᱟ ᱟᱹᱭᱠᱟᱹᱣ ᱛᱮ ᱱᱮᱛᱟᱨ ᱢᱮᱫ ᱫᱟᱜ ᱜᱮᱛᱟᱭ ᱥᱮᱛᱮᱧᱚᱜ ᱠᱟᱱᱟ᱾ ᱮᱠᱞᱟ ᱜᱮᱭ ᱟᱹᱭᱠᱟᱹᱣᱮᱜᱼᱟ, ᱡᱟᱦᱟᱸ ᱠᱷᱟᱹᱛᱤᱨ ᱟᱨ ᱡᱟᱶᱟᱭ ᱚᱲᱟᱜ ᱨᱮ ᱛᱟᱦᱮᱱ ᱜᱮ ᱵᱟᱝ ᱥᱟᱱᱟᱭᱮ ᱠᱟᱱᱟ᱾ ᱪᱮᱫᱟᱜ ᱥᱮ ᱢᱤᱫ ᱠᱩᱲᱤ ᱦᱚᱯᱚᱱ ᱡᱚᱛᱚᱣᱟᱜ ᱮ ᱥᱟᱦᱟᱣᱟ, ᱤᱠᱷᱟᱹᱱ ᱟᱡᱤᱡ ᱦᱚᱲ ᱮᱴᱟᱜ ᱠᱩᱲᱤ ᱥᱟᱶ ᱦᱟᱹᱴᱤᱧ ᱫᱚ ᱵᱟᱝ ᱜᱮ ᱥᱟᱦᱟᱣ ᱫᱟᱲᱮᱭᱟᱜᱼᱟ᱾ ᱨᱟᱹᱯᱩᱫ ᱩᱛᱟᱹᱨᱚᱜᱼᱟᱭ ᱚᱱᱛᱚᱨ ᱠᱷᱚᱱ ᱢᱚᱥᱨᱟ ᱡᱟᱹᱱᱩᱢ ᱞᱮᱠᱟ ᱨᱟᱯ ᱨᱚᱯ᱾ ᱢᱤᱫ ᱫᱤᱱ ᱫᱚ ᱜᱤᱫᱽᱨᱟᱹ ᱟᱥᱲᱟ ᱠᱤᱱ ᱥᱮᱱ ᱟᱠᱟᱱ ᱚᱠᱛᱚ ᱨᱮ ᱵᱮᱜᱽ ᱨᱮ ᱛᱤᱱᱟᱹᱝ ᱜᱟᱱ ᱞᱩᱜᱽᱲᱤ ᱪᱚᱭ ᱥᱟᱢᱵᱟᱣ ᱟᱠᱟᱫ ᱛᱮ ᱚᱲᱟᱜ ᱜᱟᱱᱟᱰᱮᱭ ᱛᱟᱲᱟᱢ ᱯᱟᱨᱚᱢ ᱦᱩᱭ ᱟᱠᱟᱜᱼᱟ ᱟᱨ ᱛᱤᱥ ᱦᱚᱸ ᱵᱟᱝ ᱨᱩᱣᱟᱹᱲ ᱦᱤᱡᱩᱜ ᱨᱮᱱᱟᱜ ᱩᱭᱦᱟᱹᱨ ᱠᱟᱛᱮ᱾ ᱤᱱᱟᱹ ᱚᱠᱛᱚ ᱨᱮ ᱦᱟᱱᱦᱟᱨ ᱟᱭᱳ ᱦᱚᱦᱚ ᱦᱚᱦᱚ ᱛᱮᱭ ᱦᱤᱡᱩᱜ ᱠᱟᱱᱟ, "ᱵᱟᱹᱦᱩ, ᱮ ᱵᱟᱹᱦᱩ, ᱦᱚᱯᱚᱱᱤᱧᱮ ᱦᱮᱡ ᱞᱮᱱᱠᱷᱟᱱ?" ᱴᱟᱴᱠᱟ ᱜᱮ ᱧᱮᱞᱮᱭᱟ ᱵᱮᱜᱽ ᱥᱟᱵ ᱠᱟᱛᱮ ᱚᱠᱟᱛᱮ ᱪᱚᱭ ᱥᱮᱱᱚᱜ ᱠᱟᱱᱟ᱾ ᱵᱩᱡᱷᱟᱹᱣ ᱞᱟᱹᱜᱤᱫ ᱵᱟᱹᱲᱛᱤ ᱚᱠᱛᱚ ᱵᱟᱝ ᱞᱟᱜᱟᱣ ᱟᱫᱮᱭᱟ, ᱫᱩ ᱨᱮᱦᱚᱸ ᱱᱩᱭ ᱫᱚᱭ ᱧᱤᱨ ᱠᱟᱱ ᱜᱮᱭᱟ᱾ ᱟᱫᱚ ᱱᱮᱢᱚᱥ ᱟᱲᱟᱝ ᱛᱮ ᱠᱩᱞᱤ ᱠᱮᱫᱮᱭᱟ, "ᱚᱠᱟᱛᱮ ᱵᱟᱹᱦᱩ?" ᱠᱷᱟᱹᱞᱤ ᱛᱮᱦᱚᱸ ᱞᱟᱸᱫᱟ ᱫᱷᱟᱨᱟ ᱠᱟᱛᱮᱭ ᱢᱮᱱ ᱜᱚᱫ ᱟᱫᱮᱭᱟ, "ᱚ ᱦᱚ, ᱢᱟᱢᱚ ᱚᱲᱟᱜ ᱯᱟᱞᱮ ᱯᱮ ᱥᱮᱱᱚᱜ ᱠᱟᱱᱟ? ᱞᱟᱹᱭ ᱦᱚᱸ ᱵᱟᱯᱮ ᱞᱟᱹᱭᱟᱹᱧ ᱠᱟᱱ ᱫᱚ ᱵᱟᱹᱦᱩ᱾ ᱜᱚᱲᱚᱢᱤᱧ ᱛᱤᱠᱤᱱ ᱫᱚ ᱟᱥᱲᱟ ᱠᱷᱚᱱ ᱠᱤᱱ ᱦᱮᱡ ᱮᱱᱟ, ᱟᱨ ᱦᱚᱯᱚᱱᱤᱧ ᱫᱚ?" ᱥᱩᱜᱤ ᱫᱚ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱩᱞᱩᱡ ᱮ ᱛᱤᱸᱜᱩ ᱛᱷᱤᱨ ᱟᱠᱟᱱᱟ᱾ ᱦᱟᱱᱦᱟᱨ ᱟᱭᱳ ᱥᱮᱫ ᱦᱚᱸ ᱵᱟᱭ ᱠᱚᱭᱚᱜᱮᱜᱼᱟ ᱥᱮ ᱢᱮᱱ ᱦᱚᱸ ᱪᱮᱫ ᱦᱚᱸ ᱵᱟᱭ ᱢᱮᱱᱮᱜᱼᱟ᱾ "ᱵᱟᱹᱦᱩ, ᱛᱷᱤᱨᱮᱱ ᱫᱚᱢ, ᱪᱮᱫ ᱪᱮᱠᱟᱭᱮᱱᱟ?" ᱢᱮᱱ ᱥᱟᱶᱛᱮ ᱛᱤᱨᱮᱭ ᱥᱟᱵ ᱜᱚᱫ ᱠᱮᱫᱮᱭᱟ᱾ ᱥᱩᱜᱤ ᱫᱚ ᱟᱹᱲᱤᱥ ᱥᱟᱛᱞᱟᱜ ᱟᱡ ᱦᱟᱱᱦᱟᱨ ᱟᱭᱳᱣᱟᱜ ᱛᱤ ᱤᱨᱪᱤ ᱜᱤᱰᱤ ᱠᱟᱛᱮ ᱨᱟᱜ ᱟᱲᱟᱝ ᱛᱮᱭ ᱢᱮᱛᱟ ᱫᱮᱭᱟ, "ᱵᱟᱝ ᱵᱟᱰᱟᱭ ᱞᱮᱠᱟᱢ ᱛᱮᱛᱷᱟᱜ ᱠᱟᱱᱟ ᱭᱳ᱾ ᱛᱤᱱᱟᱹᱜ ᱫᱤᱱ ᱫᱚ ᱱᱚᱝᱠᱟ ᱮᱠᱞᱟ ᱡᱤᱭᱚᱱᱤᱧ ᱛᱟᱦᱮᱱᱟ? ᱦᱚᱯᱚᱱ ᱢᱮ ᱢᱟ ᱚᱲᱟᱜ ᱨᱮᱜᱮ ᱵᱟᱭ ᱛᱟᱦᱮᱱ ᱠᱟᱱᱟ᱾ ᱰᱤᱸᱜᱤ ᱰᱟᱺᱜᱩᱣᱟᱹ ᱦᱚᱲ ᱞᱮᱠᱟ ᱫᱤᱱ ᱦᱟᱴ, ᱡᱟᱛᱨᱟ, ᱯᱟᱛᱟ, ᱵᱟᱥᱟ ᱠᱟᱹᱢᱤ, ᱵᱩᱞ ᱛᱚᱣᱮᱞ, ᱦᱟᱹᱱᱤ ᱱᱷᱟᱹᱭ ᱠᱩᱲᱤ ᱥᱟᱶ ᱫᱟᱬᱟᱱ, ᱚᱲᱟᱜ ᱫᱷᱟᱹᱵᱤᱡ ᱮ ᱥᱮᱴᱮᱨᱮᱫ ᱠᱚᱣᱟ᱾ ᱜᱤᱫᱽᱨᱟᱹ ᱯᱤᱫᱽᱨᱟᱹ ᱨᱮᱭᱟᱜ ᱪᱤᱱᱛᱟᱹ ᱵᱟᱹᱱᱩᱜ ᱟᱱ ᱛᱟᱭᱟ᱾ ᱴᱩᱣᱟᱹᱨ ᱜᱤᱫᱽᱨᱟᱹ ᱞᱮᱠᱟ ᱢᱤᱫ ᱧᱤᱫᱟᱹ ᱟᱯᱟᱛ ᱵᱮᱜᱚᱨ ᱞᱩᱴᱩ ᱞᱩᱴᱩ ᱠᱤᱱ ᱡᱟᱹᱯᱤᱫ ᱡᱚᱝ ᱠᱟᱱᱟ᱾ ᱤᱧ ᱫᱚ ᱱᱚᱣᱟ ᱠᱚ ᱵᱟᱹᱧ ᱧᱮᱞ ᱥᱟᱦᱟᱣ ᱫᱟᱲᱮᱭᱟᱜ ᱠᱟᱱᱟ ᱭᱳ, ᱚᱱᱟᱛᱤᱧ ᱚᱰᱚᱠ ᱥᱮᱱᱚᱜ ᱠᱟᱱᱟ᱾ ᱟᱨ ᱟᱢᱮᱢ ᱥᱮᱱ ᱞᱮᱱᱠᱷᱟᱱ ᱯᱩᱨᱟᱹ ᱟᱭᱳ ᱵᱟᱵᱟ ᱛᱤᱠᱤᱱ ᱴᱩᱣᱟᱹᱨᱚᱜᱼᱟ᱾ ᱟᱫᱚ ᱟᱭᱳ ᱵᱟᱵᱟ ᱵᱮᱜᱚᱨ ᱢᱤᱫ ᱧᱤᱫᱟᱹ ᱞᱩᱴᱩ ᱞᱩᱴᱩ ᱵᱟᱹᱠᱤᱱ ᱡᱟᱹᱯᱤᱫᱟ ᱵᱟᱹᱦᱩ᱾ ᱤᱧ ᱢᱮᱱᱟᱹᱧ ᱫᱚ, ᱥᱮᱱᱚᱜ ᱢᱮ ᱫᱩ, ᱞᱚᱜᱚᱱ ᱥᱮᱱᱚᱜ ᱢᱮ, ᱢᱮᱱ ᱠᱟᱛᱮ ᱚᱛ ᱨᱮ ᱫᱚᱦᱚ ᱞᱮᱱ ᱵᱮᱜᱽ ᱛᱤ ᱨᱮ ᱥᱟᱵ ᱟᱭᱟ, ᱫᱩ ᱫᱩ ᱥᱮᱱᱚᱜ ᱢᱮ᱾ ᱥᱩᱜᱤ ᱪᱮᱫ ᱦᱚᱸ ᱵᱟᱝ ᱢᱮᱱ ᱠᱟᱛᱮ ᱢᱮᱫ ᱫᱟᱜ ᱡᱚᱫ ᱠᱟᱛᱮ ᱢᱤᱫ ᱢᱚᱦᱰᱟ ᱰᱟᱹᱴᱤ ᱫᱩᱣᱟᱹᱨ ᱥᱮᱫ ᱮ ᱥᱮᱴᱮᱨᱮᱱᱟ᱾ ᱤᱠᱷᱟᱹᱱ ᱯᱟᱹᱪᱷᱞᱟᱹ ᱠᱷᱚᱱ ᱨᱚᱲᱮ ᱟᱸᱡᱚᱢ ᱠᱮᱜᱼᱟ, ᱤᱠᱷᱟᱹᱱ ᱚᱠᱟᱨᱮᱢ ᱥᱮᱱᱚᱜ ᱠᱟᱱᱟ ᱵᱟᱹᱦᱩ? ᱟᱢ ᱟᱭᱳ ᱵᱟᱵᱟ ᱚᱲᱟᱜ? ᱚᱱᱟ ᱟᱭᱳ ᱵᱟᱵᱟ ᱚᱲᱟᱜ, ᱡᱟᱦᱟᱸ ᱨᱮ ᱟᱭᱳ ᱵᱟᱵᱟ ᱠᱤᱱ ᱜᱚᱡ ᱢᱩᱪᱟᱹᱫ ᱟᱠᱟᱱᱟ᱾ ᱫᱟᱫᱟ ᱦᱤᱞᱤ ᱫᱚ ᱛᱤᱱᱟᱹᱜ ᱫᱤᱱ ᱠᱤᱱ ᱥᱤᱵᱤᱞᱟᱢᱟ? ᱵᱟᱢ ᱨᱩᱣᱟᱹᱲ ᱛᱮ ᱱᱚᱣᱟ ᱚᱲᱟᱜ? ᱡᱩᱫᱤᱢ ᱨᱩᱣᱟᱹᱲᱟ, ᱥᱮᱱᱚᱜ ᱠᱟᱱᱟᱢ ᱪᱮᱫᱟᱜ? ᱡᱟᱦᱟᱸ ᱛᱷᱩ ᱟᱢᱮᱢ ᱡᱟᱞ ᱨᱩᱣᱟᱹᱲᱟ, ᱚᱱᱟ ᱛᱷᱩ ᱫᱚ ᱟᱢ ᱛᱷᱩ ᱜᱮ ᱪᱮᱫᱟᱜ ᱮᱢ ᱛᱷᱩᱭᱟ? ᱦᱟᱱᱦᱟᱨ ᱟᱭᱳ ᱥᱮᱫ ᱫᱮᱭᱟ ᱟᱠᱟᱫ ᱥᱩᱜᱤ ᱛᱮᱣᱮᱧ ᱟᱠᱟᱫ ᱵᱮᱜᱽ ᱜᱤᱰᱤ ᱠᱟᱛᱮ ᱴᱟᱠ ᱞᱮᱠᱟᱭ ᱛᱤᱸᱜᱩ ᱛᱷᱤᱨ ᱮᱱᱟ᱾ ᱦᱟᱱᱦᱟᱨ ᱟᱭᱳ ᱥᱮᱱ ᱠᱟᱛᱮ ᱵᱮᱜᱽ ᱮ ᱥᱟᱵ ᱠᱮᱫ ᱛᱟᱭ ᱛᱮ ᱡᱚᱡᱚᱢ ᱛᱤᱨᱮ ᱥᱟᱵ ᱠᱟᱛᱮ ᱜᱚᱦᱚᱲ ᱟᱹᱜᱩ ᱠᱮᱫᱮ ᱛᱮ ᱢᱮᱞᱟ ᱯᱟᱨᱠᱚᱢ ᱨᱮ ᱫᱩᱲᱩᱵ ᱚᱪᱚ ᱠᱮᱫᱮᱭᱟ ᱟᱨ ᱟᱡ ᱦᱚᱸ ᱩᱱᱤ ᱥᱩᱨ ᱨᱮ ᱫᱩᱲᱩᱵ ᱠᱟᱛᱮ ᱟᱹᱰᱤ ᱱᱮᱢᱚᱥ ᱟᱲᱟᱝ ᱛᱮᱭ ᱢᱮᱛᱟᱭᱟ, ᱧᱮᱞ ᱢᱮ ᱵᱟᱹᱦᱩ, 2 ᱥᱮᱨᱢᱟ ᱦᱩᱭᱩᱜ ᱠᱟᱱᱟ ᱟᱢ ᱵᱟᱵᱟᱭ ᱜᱚᱡ ᱵᱟᱹᱜᱤᱭᱟᱫ ᱵᱚᱱᱟ᱾ ᱵᱟᱞᱟᱧ ᱛᱤᱠᱤᱱ ᱥᱮ ᱟᱢ ᱨᱤᱱ ᱟᱭᱳ ᱵᱟᱵᱟ ᱛᱤᱠᱤᱱ ᱢᱤᱫ ᱦᱚᱲ ᱛᱟᱭᱚᱢ ᱢᱤᱫ ᱦᱚᱲ ᱠᱤᱱ ᱫᱟᱱᱟᱝ ᱥᱟᱹᱨᱤᱭᱮᱱᱟ᱾ ᱱᱤᱛᱚᱜ ᱤᱧᱟᱹᱜ ᱚᱠᱛᱚ ᱦᱚᱸ ᱥᱮᱴᱮᱨ ᱦᱩᱭ ᱟᱠᱟᱱᱟ᱾ ᱚᱠᱟ ᱵᱮᱲᱟ ᱨᱮ ᱦᱚᱦᱚ ᱥᱮᱴᱮᱨᱚᱜᱼᱟ ᱴᱷᱤᱠᱟᱹᱬ ᱵᱟᱹᱱᱩᱜᱼᱟ᱾ ᱱᱚᱝᱠᱟᱱ ᱵᱮᱲᱟ ᱨᱮ ᱱᱚᱣᱟ ᱚᱲᱟᱜ ᱫᱩᱣᱟᱹᱨ ᱦᱟᱥᱟ ᱥᱚᱢᱯᱚᱛᱤ ᱟᱢᱟᱜ ᱵᱷᱚᱨᱚᱥᱟ ᱨᱮᱜᱤᱧ ᱟᱞᱟᱭ ᱟᱠᱟᱫᱼᱟ᱾ ᱵᱟᱵᱟ ᱨᱮᱭᱟᱜ ᱜᱤᱫᱽᱨᱟᱹ ᱛᱟᱢ ᱱᱚᱜᱼᱚᱭ ᱠᱤᱱ ᱦᱟᱨᱟ ᱨᱟᱠᱟᱵ ᱮᱱ ᱜᱮᱭᱟ᱾ ᱦᱚᱯᱚᱱᱤᱧ ᱜᱮᱥᱮ ᱜᱤᱫᱽᱨᱟᱹ ᱵᱟᱹᱜᱤ ᱠᱟᱛᱮ ᱫᱟᱬᱟ ᱡᱚᱝ ᱠᱟᱱᱟ, ᱡᱟᱦᱟᱸ ᱠᱷᱟᱹᱛᱤᱨ ᱟᱫᱷᱟ ᱴᱩᱣᱟᱹᱨ ᱞᱮᱠᱟ ᱱᱩᱠᱤᱱᱟᱜ ᱜᱤᱫᱽᱨᱟᱹ ᱡᱤᱭᱚᱱ ᱠᱤᱱ ᱠᱷᱮᱢᱟᱣᱮᱫᱼᱟ᱾ ᱟᱨ ᱟᱢ ᱦᱚᱸ ᱦᱚᱯᱚᱱᱤᱧᱟᱜ ᱦᱚᱨ ᱜᱮ ᱡᱩᱫᱤᱢ ᱯᱟᱸᱡᱟᱭᱟ, ᱱᱩᱠᱤᱱ ᱜᱤᱫᱽᱨᱟᱹ ᱢᱟ ᱟᱭᱳ ᱵᱟᱵᱟ ᱛᱟᱦᱮᱱ ᱛᱩᱞᱩᱡ ᱠᱤᱱ ᱴᱩᱣᱟᱹᱨ ᱥᱟᱹᱨᱤᱜᱼᱟ᱾ ᱟᱢᱮᱢ ᱥᱮᱱ ᱞᱮᱱᱠᱷᱟᱱ ᱚᱠᱚᱭᱮ ᱧᱮᱞ ᱠᱤᱱᱟ ᱱᱩᱠᱤᱱ ᱫᱚ? ᱢᱤᱫ ᱫᱤᱱ ᱜᱟᱱ ᱛᱮᱢ ᱩᱭᱦᱟᱹᱨ ᱟᱠᱟᱫᱼᱟ? ᱢᱤᱫᱴᱟᱝ ᱠᱩᱲᱤ ᱦᱚᱯᱚᱱ ᱢᱤᱫ ᱫᱷᱟᱣ ᱡᱟᱶᱟᱭ ᱚᱲᱟᱜ ᱮ ᱵᱤᱫᱟᱹᱭᱮᱱ ᱛᱟᱭᱚᱢ ᱡᱟᱱᱟᱢ ᱟᱭᱳ ᱵᱟᱵᱟ ᱚᱲᱟᱜ ᱨᱮᱫᱚ ᱥᱩᱢᱩᱝ ᱢᱤᱫ ᱯᱮᱲᱟ ᱠᱟᱱᱟᱭ᱾ ᱡᱟᱦᱟᱸ ᱛᱤᱥ ᱨᱮ ᱯᱮᱲᱟ ᱞᱮᱠᱟᱢ ᱥᱮᱱᱚᱜᱼᱟ ᱱᱟᱯᱟᱭ ᱠᱟᱛᱷᱟ ᱜᱮ, ᱤᱠᱷᱟᱹᱱ ᱥᱮᱱ ᱥᱟᱹᱨᱤᱜ ᱟᱢ, ᱟᱢ ᱠᱷᱟᱹᱛᱤᱨ ᱛᱮ ᱛᱤᱱᱟᱹᱝ ᱦᱚᱲ ᱠᱚ ᱦᱟᱨᱠᱮᱛᱚᱜᱼᱟ ᱩᱭᱦᱟᱹᱨ ᱟᱠᱟᱫ ᱟᱢ ᱛᱚ? ᱡᱚᱛᱚ ᱚᱲᱟᱜ ᱨᱮᱜᱮ ᱡᱟᱦᱟᱱᱟᱜ ᱵᱟᱝ ᱡᱟᱦᱟᱱᱟᱜ ᱮᱴᱠᱮᱴᱚᱬᱮ ᱛᱟᱦᱮᱱᱟ᱾ ᱟᱢ ᱱᱚᱰᱮᱱᱟᱜ ᱡᱷᱟᱢᱮᱞᱟ ᱤᱫᱤ ᱠᱟᱛᱮᱢ ᱥᱮᱱᱚᱜᱼᱟ, ᱟᱢ ᱫᱟᱫᱟᱣᱟᱜ ᱦᱚᱸᱛᱚ ᱟᱡᱟᱜ ᱜᱷᱟᱨᱚᱸᱡᱽ ᱢᱮᱱᱟᱜᱼᱟ᱾ ᱩᱱᱤ ᱫᱚ ᱟᱡᱟᱜ ᱜᱷᱟᱨᱚᱸᱡᱽ ᱮ ᱧᱮᱞᱟ ᱥᱮ ᱟᱢᱟᱜ ᱫᱩᱠ ᱥᱩᱠ ᱮ ᱵᱩᱡᱷᱟᱹᱣᱟ? ᱟᱢ ᱠᱷᱟᱹᱛᱤᱨ ᱛᱮ ᱚᱸᱰᱮ ᱮᱯᱮᱨ ᱦᱮᱸᱰᱮ ᱥᱤᱨᱡᱟᱹᱜᱼᱟ, ᱚᱱᱟ ᱠᱚ ᱧᱮᱞ ᱠᱟᱛᱮ ᱪᱮᱫ ᱚᱸᱰᱮ ᱥᱩᱠ ᱨᱮᱢ ᱛᱟᱦᱮᱸ ᱫᱟᱲᱮᱭᱟᱜᱼᱟ? ᱚᱸᱰᱮ ᱠᱷᱚᱱ ᱥᱟᱦᱟ ᱠᱟᱛᱮ ᱟᱨᱦᱚᱸ ᱚᱠᱟ ᱨᱮᱫᱚ ᱥᱩᱠᱮᱢ ᱛᱚᱞᱟᱥᱟ? ᱱᱚᱣᱟ ᱫᱷᱟᱹᱨᱛᱤ ᱨᱮ ᱚᱠᱟ ᱨᱮᱦᱚᱸ ᱥᱩᱠ ᱫᱚ ᱵᱟᱹᱱᱩᱜ ᱟᱱᱟ᱾ ᱥᱩᱠ ᱫᱚ ᱟᱯᱚᱱ ᱛᱮ ᱵᱮᱱᱟᱣ ᱦᱩᱭᱩᱜᱼᱟ, ᱱᱤᱡᱮ ᱛᱮ ᱵᱮᱱᱟᱣ ᱦᱩᱭᱩᱜᱼᱟ᱾ ᱟᱨ ᱢᱤᱫ ᱠᱩᱲᱤ ᱦᱚᱯᱚᱱ ᱞᱟᱹᱜᱤᱫ ᱚᱱᱟ ᱴᱷᱟᱶ ᱫᱚ ᱡᱟᱶᱟᱭ ᱚᱲᱟᱜ ᱜᱮ᱾ ᱠᱩᱲᱤ ᱦᱚᱯᱚᱱ ᱴᱷᱮᱱ ᱩᱱᱟᱹᱜ ᱫᱟᱲᱮ ᱛᱟᱦᱮᱱᱟ, ᱦᱩᱫ ᱦᱩᱫ ᱡᱩᱞᱩᱜ ᱥᱮᱸᱜᱮᱞ ᱠᱷᱚᱱ ᱟᱝᱜᱽᱨᱟ ᱚᱨᱞᱚᱜ ᱛᱩᱫ ᱠᱟᱛᱮ ᱦᱤᱨᱟᱹ ᱞᱮᱠᱟ ᱵᱚᱱ ᱡᱷᱟᱞᱠᱟᱣ ᱫᱟᱲᱮᱭᱟᱜᱼᱟ᱾ ᱡᱟᱦᱟᱸ ᱡᱩᱞᱩᱜ ᱥᱮᱸᱜᱮᱞ ᱠᱷᱚᱱ ᱦᱩᱨᱩᱢ ᱟᱝᱜᱽᱨᱟ ᱚᱨᱞᱚᱜ ᱛᱩᱫ ᱠᱟᱛᱮ ᱦᱤᱨᱟᱹ ᱨᱮᱭ ᱟᱹᱨᱩ ᱯᱷᱮᱨᱟᱣᱟ, ᱩᱱᱤ ᱜᱮ ᱱᱚᱣᱟ ᱫᱷᱟᱹᱨᱛᱤ ᱯᱩᱨᱤ ᱨᱮ ᱡᱤᱭᱚᱱᱮ ᱡᱤᱛᱠᱟᱹᱨ ᱠᱮᱜᱼᱟ ᱢᱮᱱᱛᱮ ᱵᱤᱠᱱᱟᱹᱜᱼᱟ᱾ ᱠᱩᱲᱤ ᱦᱚᱯᱚᱱᱟᱜ ᱡᱤᱭᱚᱱ ᱦᱚᱸ ᱚᱱᱠᱟ ᱜᱮ᱾ ᱯᱟᱹᱣᱲᱤ ᱞᱟᱦᱟᱭ ᱯᱤᱪᱷᱤ ᱵᱤᱱᱤᱰ ᱮᱢ ᱦᱩᱭᱩᱜ ᱛᱟᱭᱟ ᱠᱩᱲᱤ ᱦᱚᱯᱚᱱ᱾ ᱢᱮᱫ ᱫᱟᱜ ᱡᱚᱨᱚᱜ ᱨᱮᱦᱚᱸ ᱞᱟᱸᱫᱟ ᱦᱩᱭ ᱟᱭᱟ᱾ ᱦᱚᱨ ᱨᱮ ᱠᱷᱚᱪᱟ ᱰᱷᱚᱰᱟ ᱛᱟᱦᱮᱱ ᱨᱮᱦᱚᱸ ᱛᱟᱲᱟᱢ ᱦᱩᱭ ᱟᱭᱟ, ᱢᱟᱲᱟᱝ ᱞᱟᱦᱟᱜ ᱦᱩᱭ ᱟᱭᱟ᱾ ᱢᱤᱫ ᱠᱩᱲᱤ ᱦᱚᱯᱚᱱ ᱢᱤᱫ ᱫᱷᱟᱣ ᱮᱸᱜᱟᱛᱮ ᱵᱮᱱᱟᱣᱮᱱ ᱛᱟᱭᱚᱢ, ᱵᱟᱝ ᱫᱚ ᱩᱱᱤ ᱚᱠᱚᱭᱤᱡ ᱦᱚᱯᱚᱱ ᱮᱨᱟ ᱠᱟᱱᱟᱭ, ᱟᱨ ᱵᱟᱝ ᱫᱚᱭ ᱢᱤᱥᱨᱟ ᱠᱟᱱᱟ, ᱵᱟᱝ ᱫᱚᱭ ᱠᱤᱢᱤᱱ ᱠᱟᱱᱟ, ᱟᱨ ᱵᱟᱝ ᱫᱚ ᱚᱠᱚᱭᱤᱡ ᱮᱨᱟ ᱠᱟᱱᱟᱭ, ᱩᱱᱤ ᱫᱚ ᱥᱩᱢᱩᱝ ᱮᱸᱜᱟᱛ ᱵᱮᱱᱟᱣ ᱠᱟᱛᱮ ᱛᱟᱦᱮᱸ ᱫᱚᱦᱚᱜᱼᱟ᱾ ᱢᱤᱫ ᱮᱸᱜᱟᱛ ᱥᱟᱢᱟᱝ ᱨᱮᱫᱚ ᱡᱚᱛᱚ ᱞᱮᱠᱟᱱ ᱥᱟᱹᱜᱟᱹᱭ ᱯᱮᱸᱰᱚᱜ ᱜᱮᱭᱟ᱾ ᱡᱚᱛᱚ ᱠᱩᱲᱤ ᱦᱚᱯᱚᱱ ᱜᱮ ᱮᱨᱟ ᱨᱩᱯ ᱨᱮ, ᱮᱸᱜᱟᱛ ᱨᱩᱯ ᱨᱮ ᱵᱤᱱᱤᱰ ᱮᱢ ᱦᱩᱭ ᱟᱠᱚ ᱜᱮᱭᱟ᱾ ᱟᱨ ᱱᱚᱣᱟ ᱫᱚ ᱟᱢᱟᱜ ᱚᱱᱟ ᱵᱤᱱᱤᱰ ᱢᱮᱱᱛᱮ ᱜᱮ ᱢᱚᱱᱮ ᱠᱟᱜ ᱢᱮ᱾ ᱥᱩᱠ ᱦᱚᱸ ᱦᱤᱡᱩᱜᱼᱟ ᱵᱟᱹᱦᱩ, ᱚᱱᱟ ᱞᱟᱹᱜᱤᱫ ᱛᱮ ᱛᱮᱦᱮᱧᱟᱜ ᱱᱚᱣᱟ ᱵᱤᱱᱤᱰ ᱨᱮ ᱯᱟᱨᱚᱢᱚᱜ ᱦᱩᱭᱟᱢᱟ᱾ ᱥᱩᱜᱤ ᱯᱷᱮᱠᱮᱨ ᱯᱷᱮᱠᱮᱨ ᱨᱟᱜ ᱠᱟᱛᱮ ᱟᱡ ᱦᱟᱱᱦᱟᱨ ᱟᱭᱳᱣᱟᱜ ᱛᱤ ᱥᱟᱵ ᱠᱟᱛᱮᱭ ᱢᱮᱛᱟ ᱫᱮᱭᱟ, "ᱤᱠᱟᱹ ᱠᱟᱹᱧ ᱢᱮᱭᱚ, ᱛᱮᱦᱮᱧ ᱤᱧᱟᱜ ᱢᱚᱱᱮᱢ ᱪᱮᱸᱜᱷᱟ ᱠᱮᱜᱼᱟ᱾ ᱮᱠᱞᱟ ᱡᱤᱭᱚᱱ ᱫᱩᱠ ᱛᱮ ᱛᱚᱯᱟ ᱠᱟᱛᱮ ᱢᱤᱫ ᱰᱚᱸᱰᱮᱠ ᱞᱟᱹᱜᱤᱫ ᱤᱧ ᱦᱤᱲᱤᱧ ᱥᱟᱹᱨᱤ ᱞᱮᱜᱼᱟ᱾ ᱤᱧ ᱵᱮᱜᱚᱨ ᱤᱧᱨᱤᱱ ᱜᱤᱫᱽᱨᱟᱹ ᱪᱮᱫ ᱞᱮᱠᱟ ᱠᱤᱱ ᱛᱟᱦᱮᱱᱟ? ᱦᱟᱱᱦᱟᱨ ᱟᱭᱳ ᱨᱩᱯ ᱨᱮ ᱡᱟᱱᱟᱢ ᱟᱭᱳ ᱞᱮᱠᱟᱱ ᱩᱢᱩᱞ ᱵᱟᱹᱜᱤ ᱠᱟᱛᱮ ᱚᱠᱟ ᱨᱮᱫᱚ ᱥᱩᱠᱤᱧ ᱛᱚᱞᱟᱥ ᱠᱮᱭᱟ?" ᱢᱮᱱ ᱠᱟᱛᱮ ᱢᱮᱫ ᱫᱟᱜ ᱮ ᱡᱚᱨ ᱥᱟᱯᱷᱟ ᱵᱟᱲᱟᱜ ᱛᱮᱜᱮ ᱡᱷᱟᱹᱱᱴᱤ ᱫᱩᱣᱟᱹᱨ ᱠᱷᱚᱱ ᱜᱤᱫᱽᱨᱟᱹ ᱦᱟᱜ ᱟᱲᱟᱝ ᱮ ᱟᱸᱡᱚᱢᱟ, "ᱭᱳ, ᱭᱳ!" ᱟᱥᱲᱟ ᱪᱷᱩᱴᱤᱭᱮᱱᱟ᱾ ᱥᱩᱜᱤ ᱵᱮᱨᱮᱫ ᱠᱟᱛᱮ ᱠᱚᱭᱚᱜ ᱞᱮᱜᱼᱟ ᱫᱚ ᱦᱩᱰᱤᱧ ᱦᱚᱯᱚᱱ ᱫᱚ ᱟᱡ ᱵᱟᱵᱟ ᱦᱟᱜ ᱠᱚᱞᱮ ᱨᱮ ᱦᱮᱸᱭᱚ ᱟᱠᱟᱱᱟ ᱟᱨ ᱢᱟᱨᱟᱝ ᱵᱟᱹᱵᱩ ᱫᱚ ᱥᱩᱫᱩ ᱟᱠᱟᱫᱮ ᱛᱩᱞᱩᱡ ᱚᱲᱟᱜ ᱛᱮᱠᱚ ᱵᱚᱞᱚ ᱦᱤᱡᱩᱜ ᱠᱟᱱᱟ᱾ ᱥᱩᱜᱤ ᱨᱟᱹᱥᱠᱟᱹ ᱥᱟᱛᱞᱟᱜ ᱢᱮᱫ ᱨᱮ ᱢᱮᱫ ᱫᱟᱜ ᱟᱱᱛᱮ ᱦᱟᱱᱦᱟᱨ ᱟᱭᱳ ᱥᱮᱫ ᱮ ᱠᱚᱭᱚᱜ ᱠᱮᱫ ᱠᱷᱟᱱ ᱦᱟᱱᱦᱟᱨ ᱟᱭᱳ ᱫᱚ ᱢᱩᱞᱩᱡ ᱞᱟᱸᱫᱟ ᱠᱟᱛᱮ ᱫᱟᱨᱟᱢ ᱠᱚ ᱨᱮᱭᱟᱜ ᱮᱸᱜᱮᱫ ᱮ ᱮᱢᱟ ᱫᱮᱭᱟ ᱟᱨ ᱥᱩᱜᱤ ᱫᱚ ᱫᱟᱨᱟᱢ ᱟᱹᱜᱩ ᱠᱚ ᱞᱟᱹᱜᱤᱫ ᱢᱮᱞᱟ ᱠᱷᱚᱱᱮ ᱫᱟᱹᱲ ᱚᱰᱚᱠ ᱮᱱᱟ᱾ ᱢᱟ ᱮᱱᱠᱷᱟᱱ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱟᱦᱟᱸᱭ ᱠᱚ ᱡᱩᱫᱤ ᱱᱚᱣᱟ ᱠᱟᱹᱦᱱᱤ ᱯᱮ ᱠᱩᱥᱤᱭᱟᱜ ᱛᱟᱵᱚᱱᱟ, ᱵᱷᱤᱰᱤᱭᱳ ᱞᱟᱭᱤᱠ ᱟᱜ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾